ᱪᱟᱞᱟᱜ ᱠᱟᱱᱟᱞᱮ ᱯᱤᱠᱱᱤᱠ ᱡᱚᱛᱚ ᱨᱟᱵᱚᱱ ᱜᱩᱥᱴᱤ ᱟᱛᱮ᱾ ᱱᱚᱣᱟ ᱢᱟᱪᱤᱥ ᱴᱷᱚᱴᱚᱨ ᱨᱮ ᱡᱟ ᱩᱰᱩᱝ ᱞᱮ ᱥᱟᱦᱚᱵ ᱟᱠᱟᱱᱟ ᱟᱨ ᱵᱟᱹᱠᱤ ᱠᱚᱫᱚ ᱢᱚᱴᱚᱨ ᱥᱟᱭᱠᱮᱞ ᱛᱮᱠᱚ ᱪᱟᱞᱟᱜ ᱠᱟᱱᱟ᱾ ᱯᱤᱠᱱᱤᱠ ᱥᱯᱚᱴ ᱫᱚ ᱵᱟᱲᱜᱮ ᱞᱟᱛᱟᱨ ᱰᱮᱢ, ᱢᱮᱱᱫᱚ ᱢᱩᱠᱩᱴᱢᱩᱱᱤᱯᱩᱨ᱾ ᱟᱨ ᱫᱤᱫᱤ ᱪᱮᱫᱟᱜ ᱮ ᱮᱱᱮᱡ ᱮᱫᱟ ᱵᱟᱲᱟᱭ ᱯᱮ? ᱫᱩᱠ ᱛᱮ᱾ ᱟᱥᱚᱞᱮ ᱯᱤᱠᱱᱤᱠ ᱠᱷᱚᱨᱪᱟ ᱫᱤᱫᱤᱭᱟᱜ᱾ ᱡᱮᱦᱮᱛᱩ ᱵᱟᱲᱜᱮ ᱞᱟᱛᱟᱨ ᱞᱮ ᱪᱟᱞᱟᱜ ᱠᱟᱱᱟ, ᱚᱱᱟᱛᱮ ᱢᱮᱫ ᱨᱤᱯᱤᱫ ᱥᱟᱶ ᱛᱮᱞᱮ ᱥᱮᱴᱮᱨ ᱠᱮᱫᱟ᱾ ᱫᱚᱢᱮ ᱵᱷᱤᱲ ᱨᱮ ᱵᱟᱝᱞᱮ ᱪᱟᱞᱟᱜᱼᱟ, ᱚᱱᱟᱛᱮ ᱪᱷᱚᱴᱤ ᱜᱮᱴ ᱥᱮᱫ ᱨᱮᱜᱮ ᱡᱟᱭᱜᱟ ᱞᱮ ᱵᱟᱪᱷᱟᱣ ᱠᱮᱫᱟ᱾ ᱵᱷᱟᱭ ᱨᱮ ᱵᱷᱟᱭ, ᱡᱟᱭᱜᱟ ᱫᱚ ᱥᱚᱛᱛᱤ ᱜᱮ ᱟᱹᱰᱤ ᱢᱚᱡᱽ ᱜᱮ, ᱵᱟᱴ ᱚᱸᱰᱮ ᱪᱟᱞᱟᱜ ᱟᱹᱰᱤ ᱡᱚᱴᱤᱞ ᱜᱮᱭᱟ᱾ ᱯᱟᱲ ᱠᱷᱚᱱᱟᱜ ᱟᱬᱜᱚ ᱛᱮᱜᱮ ᱟᱞᱮ ᱫᱚ ᱦᱤᱢᱥᱤᱢ ᱪᱟᱵᱟᱭᱮᱱᱟᱞᱮ᱾ ᱢᱚᱱᱮ ᱦᱩᱭᱩᱜ ᱠᱟᱱᱟ ᱢᱟᱣᱩᱱᱴ ᱮᱵᱷᱟᱨᱮᱥᱴ ᱠᱷᱚᱱ ᱞᱮ ᱟᱬᱜᱚᱜ ᱠᱟᱱᱟ᱾ ᱛᱚᱢ ᱪᱤᱠᱟᱹᱭᱟ, ᱡᱟᱭᱜᱟ ᱡᱚᱠᱷᱚᱱ ᱞᱮ ᱵᱟᱪᱷᱟᱣ ᱠᱟᱫᱟ, ᱪᱟᱞᱟᱜ ᱢᱟ ᱦᱩᱭᱩᱜ ᱜᱮᱭᱟ᱾ ᱚᱱᱟ ᱦᱚᱛᱮᱡ ᱛᱮ ᱡᱚᱛᱚ ᱢᱤᱫ ᱢᱤᱫ ᱞᱮ ᱟᱬᱜᱚᱱ ᱠᱟᱱᱟᱞᱮ ᱟᱨ ᱪᱮᱛᱟᱱ ᱨᱮ ᱡᱟᱦᱟᱸᱭ ᱠᱚ ᱛᱟᱦᱮᱱ ᱠᱟᱱᱟ, ᱩᱱᱠᱩ ᱢᱤᱢᱤᱫᱴᱟᱝ ᱡᱤᱱᱤᱥ ᱠᱚ ᱟᱬᱜᱚ ᱟᱞᱮ ᱠᱟᱱᱟ ᱠᱚ᱾ ᱛᱚ ᱡᱟᱠ ᱜᱮ, ᱱᱩᱭ ᱛᱚᱨᱟ ᱤᱧ ᱦᱚᱯᱚᱱᱴᱟ ᱥᱟᱦᱟᱱᱮ ᱫᱤᱯᱤᱞ ᱤᱫᱤᱭᱮᱫᱟᱭ᱾ ᱟᱪᱪᱷᱟ, ᱟᱯᱮᱭᱟᱜ ᱪᱮᱫ ᱢᱚᱱᱮ ᱦᱩᱭᱩᱜ ᱠᱟᱱᱟ ᱞᱟᱹᱭ ᱯᱮᱥᱮ, ᱱᱚᱣᱟ ᱥᱟᱦᱟᱱ ᱛᱮ ᱟᱞᱮ ᱤᱥᱤᱱ ᱵᱟᱥᱟᱝ ᱦᱩᱭᱩᱜ ᱛᱟᱞᱮᱭᱟ? ᱤᱧᱟᱹᱜ ᱛᱚ ᱥᱚᱱᱫᱮᱦᱚ, ᱵᱟᱝ ᱦᱚᱸ ᱦᱩᱭ ᱫᱟᱲᱮᱭᱟᱜᱼᱟ᱾ ᱛᱚ ᱡᱩᱫᱤ ᱵᱟᱝ ᱦᱩᱭᱩᱜᱼᱟ, ᱩᱱᱫᱚ ᱚᱱᱟ ᱠᱚᱨᱮ ᱥᱟᱦᱟᱱ ᱦᱟᱞᱟᱝ ᱞᱮ ᱪᱟᱞᱟᱜ ᱟᱞᱮ᱾ ᱟᱨ ᱦᱚᱸᱜᱼᱚᱭ ᱛᱟᱞᱮ ᱟᱞᱮᱭᱟᱜ ᱯᱤᱠᱱᱤᱠ ᱥᱯᱚᱴ᱾ ᱢᱚᱡᱽ ᱜᱮᱭᱟ ᱥᱮ? ᱦᱮᱸ, ᱢᱚᱡᱽ ᱫᱚ ᱢᱚᱡᱽ ᱜᱮᱭᱟ᱾ ᱯᱷᱮᱢᱤᱞᱤ ᱯᱚᱠᱠᱷᱮ ᱮᱠᱫᱚᱢ ᱯᱟᱨᱯᱷᱮᱠᱴ ᱡᱟᱭᱜᱟ ᱞᱮ ᱧᱟᱢ ᱟᱠᱟᱫᱟ᱾ ᱛᱚ ᱱᱚᱛᱮ ᱯᱮ ᱧᱮᱞ ᱫᱟᱲᱮᱭᱟᱠᱤᱱ ᱠᱟᱱ ᱜᱮᱭᱟ, ᱵᱩᱱᱩ ᱛᱟᱹᱠᱤᱱ ᱫᱚ ᱛᱷᱚᱲᱟ ᱥᱚᱢᱟᱡᱽ ᱥᱮᱵᱟ ᱠᱟᱹᱢᱤ ᱨᱮᱠᱤᱱ ᱫᱷᱩᱨᱟᱹᱣ ᱟᱠᱟᱱᱟ᱾ ᱟᱨ ᱱᱚᱜᱼᱚᱭ ᱛᱟᱞᱮ ᱪᱩᱞᱦᱟᱹ ᱢᱮᱰ ᱵᱟᱭ ᱤᱧ ᱠᱟᱠᱟ᱾ ᱛᱚ ᱡᱚᱛᱚᱣᱟᱜ ᱜᱮ ᱱᱤᱛᱚᱜ ᱦᱟᱹᱵᱤᱡ ᱫᱚ ᱢᱚᱡᱽ ᱜᱮ ᱪᱟᱞᱟᱜ ᱠᱟᱱ ᱛᱟᱦᱮᱸ ᱠᱟᱱᱟ᱾ ᱵᱟᱴ ᱦᱩᱫᱤᱥ ᱧᱟᱢ ᱠᱮᱫᱟᱞᱮ ᱟᱭᱢᱟ ᱡᱤᱱᱤᱥ ᱜᱮ ᱚᱲᱟᱜ ᱨᱮᱞᱮ ᱦᱤᱲᱤᱧ ᱦᱚᱴᱚ ᱟᱠᱟᱫᱟ᱾ ᱤᱧ ᱠᱷᱩᱫ ᱤᱧ ᱦᱤᱲᱤᱧ ᱦᱚᱴᱚ ᱟᱠᱟᱫᱟ ᱞᱚᱦᱚᱫ ᱪᱷᱳᱞᱟ ᱢᱚᱴᱚᱨ, ᱫᱟᱫᱟ ᱛᱟᱹᱠᱤᱱ ᱠᱚᱲᱦᱟ ᱟᱨ ᱦᱚᱯᱚᱱ ᱴᱟ ᱫᱚ ᱢᱟᱪᱤᱥ᱾ ᱡᱩᱫᱤᱭᱳ ᱥᱩᱨ ᱨᱮ ᱦᱚᱛᱮᱡ ᱛᱮ ᱟᱞᱮ ᱱᱚᱛᱮ ᱡᱚᱛᱚ ᱠᱟᱹᱢᱤ ᱥᱟᱢᱴᱟᱣ ᱵᱟᱲᱟ ᱛᱮ ᱡᱚᱛᱚᱣᱟᱜ ᱠᱚ ᱟᱹᱜᱩ ᱥᱮᱴᱮᱨᱟᱜ ᱞᱮᱭᱟ ᱠᱚ᱾ ᱛᱚ ᱪᱚᱞᱚ, ᱱᱮᱠᱥᱴ ᱯᱟᱨᱴ ᱨᱮ ᱪᱮᱫ ᱠᱚᱞᱮ ᱪᱤᱠᱟᱹ ᱠᱮᱫᱟ ᱚᱱᱟᱧ ᱩᱫᱩᱜ ᱟᱯᱮᱭᱟ᱾ ᱱᱚᱣᱟ ᱵᱷᱤᱰᱤᱭᱳ ᱨᱮᱫᱚ ᱟᱹᱰᱤ ᱢᱟᱨᱟᱝᱚᱜ ᱠᱟᱱᱟ ᱵᱟᱝᱠᱷᱟᱱ᱾